ᱛᱮᱦᱮᱧᱟᱜ ᱦᱩᱫᱤᱥ᱾ ᱤᱧ ᱠᱟᱹᱴᱤᱡ ᱛᱟᱦᱮᱸ ᱠᱟᱱ ᱚᱠᱛᱮ ᱨᱮᱜᱮ ᱵᱩᱰᱤ ᱜᱚ ᱫᱚ ᱢᱤᱫᱴᱮᱱ ᱠᱟᱹᱦᱱᱤ ᱞᱟᱹᱭ ᱟᱹᱫᱤᱧ ᱛᱟᱦᱮᱸ ᱠᱟᱱᱟ᱾ ᱢᱤᱫᱴᱮᱱ ᱱᱟᱪᱟᱨ ᱦᱚᱲ ᱫᱚ ᱟᱡᱟᱜ ᱢᱮᱲᱦᱮᱫ ᱴᱮᱸᱜᱚᱡ ᱟᱱᱛᱮ ᱫᱤᱱᱟᱹᱢ ᱦᱤᱞᱳᱜ ᱵᱤᱨ ᱛᱮ ᱥᱟᱦᱟᱱ ᱢᱟᱜ ᱮ ᱪᱟᱞᱟᱜ ᱠᱟᱱ ᱛᱟᱦᱮᱸ ᱠᱟᱱᱟ᱾ ᱚᱱᱠᱟ ᱜᱮ ᱢᱤᱫ ᱫᱤᱱ ᱩᱱᱤ ᱫᱚ ᱚᱱᱟ ᱴᱮᱸᱜᱚᱡ ᱟᱱᱛᱮ ᱥᱟᱦᱟᱱ ᱢᱟᱜ ᱵᱤᱨ ᱛᱮᱭ ᱪᱟᱞᱟᱣ ᱮᱱᱟ᱾ ᱵᱤᱨ ᱨᱮ ᱥᱟᱦᱟᱱ ᱢᱟᱜ ᱚᱠᱛᱮ ᱨᱮᱜᱮ ᱴᱮᱸᱜᱚᱡ ᱫᱚ ᱯᱟᱥᱠᱟᱣ ᱠᱮᱫᱟ ᱟᱨ ᱚᱱᱟ ᱫᱚ ᱢᱤᱫᱴᱮᱱ ᱥᱩᱨ ᱨᱮ ᱠᱩᱧ ᱛᱟᱦᱮᱸ ᱠᱟᱱᱟ, ᱚᱱᱟ ᱠᱩᱧ ᱨᱮᱜᱮ ᱚᱱᱟ ᱴᱮᱸᱜᱚᱡ ᱫᱚ ᱧᱩᱨ ᱮᱱᱟ᱾ ᱧᱩᱨᱮᱱ ᱠᱷᱟᱱ ᱩᱱᱤ ᱱᱟᱪᱟᱨ ᱦᱚᱲ ᱫᱚ ᱟᱹᱰᱤ ᱟᱸᱴᱮ ᱵᱷᱟᱵᱽᱱᱟᱭᱮᱱᱟ ᱟᱨ ᱮ ᱨᱟᱜ ᱠᱮᱫᱟ᱾ ᱟᱡ ᱮ ᱨᱟᱜ ᱚᱠᱛᱮ ᱨᱮᱜᱮ ᱢᱤᱫᱴᱮᱱ ᱥᱮᱨᱢᱟ ᱫᱩᱛ ᱫᱚ ᱩᱱᱤ ᱴᱷᱮᱱ ᱮ ᱦᱮᱡ ᱮᱱᱟ ᱟᱨ ᱮ ᱠᱩᱞᱤ ᱠᱮᱫᱮᱭᱟ, "ᱪᱮᱫᱟᱜ ᱮᱢ ᱨᱟᱜ ᱮᱫ ᱠᱟᱱᱟ?" ᱩᱱᱤ ᱱᱟᱪᱟᱨ ᱦᱚᱲ ᱫᱚᱭ ᱨᱚᱲ ᱨᱩᱣᱟᱹᱲ ᱠᱮᱫᱟ, "ᱤᱧᱟᱹᱜ ᱴᱮᱸᱜᱚᱡ ᱫᱚ ᱤᱧ ᱢᱟᱜ ᱚᱠᱛᱮ ᱨᱮᱜᱮ ᱱᱚᱣᱟ ᱠᱩᱧ ᱨᱮ ᱧᱩᱨᱮᱱ ᱛᱤᱧᱟᱹ᱾" ᱫᱩᱛ ᱫᱚ ᱚᱱᱟ ᱠᱩᱧ ᱨᱮ ᱯᱷᱮᱰ ᱮᱱᱟ ᱟᱨ ᱯᱟᱹᱦᱤᱞ ᱫᱚ ᱥᱚᱱᱟ ᱨᱮᱭᱟᱜ ᱴᱮᱸᱜᱚᱡ ᱮ ᱨᱟᱠᱟᱵ ᱠᱮᱫᱟ᱾ ᱢᱮᱱᱠᱷᱟᱱ ᱩᱱᱤ ᱱᱟᱪᱟᱨᱤᱡ ᱫᱚᱭ ᱢᱮᱱ ᱠᱮᱫᱟ, "ᱱᱚᱣᱟ ᱫᱚ ᱵᱟᱝ ᱠᱟᱱ ᱛᱤᱧᱟᱹ᱾" ᱚᱱᱠᱟ ᱜᱮ ᱫᱩᱛ ᱫᱚ ᱫᱚᱥᱟᱨ ᱫᱷᱟᱣ ᱪᱟᱸᱫᱤ ᱨᱮᱭᱟᱜ ᱴᱮᱸᱜᱚᱡ ᱮ ᱩᱫᱩᱜ ᱟᱫᱮᱭᱟ᱾ ᱱᱟᱪᱟᱨ ᱦᱚᱲ ᱫᱚᱭ ᱢᱮᱱ ᱠᱮᱫᱟ, "ᱱᱚᱣᱟ ᱫᱚ ᱵᱟᱝ ᱠᱟᱱ ᱛᱤᱧᱟᱹ᱾" ᱟᱨᱦᱚᱸ ᱫᱩᱛ ᱫᱚ ᱛᱮᱥᱟᱨ ᱫᱷᱟᱣ ᱫᱟᱜ ᱨᱮᱭ ᱩᱱᱩᱢᱮᱱᱟ ᱟᱨ ᱢᱮᱲᱦᱮᱫ ᱴᱮᱸᱜᱚᱡ ᱮ ᱨᱟᱠᱟᱵ ᱠᱮᱫᱟ᱾ ᱚᱱᱟ ᱴᱮᱸᱜᱚᱡ ᱧᱮᱞ ᱠᱟᱛᱮ ᱩᱱᱤ ᱱᱟᱪᱟᱨ ᱦᱚᱲ ᱫᱚ ᱟᱹᱰᱤ ᱟᱸᱴᱮ ᱠᱩᱥᱤᱭᱮᱱᱟ ᱟᱨ ᱫᱩᱛ ᱫᱚ ᱥᱚᱱᱟ ᱟᱨ ᱪᱟᱸᱫᱤ ᱨᱮᱭᱟᱜ ᱴᱮᱸᱜᱚᱡ ᱦᱚᱸ ᱩᱱᱤ ᱱᱟᱪᱟᱨ ᱦᱚᱲᱮ ᱮᱢᱟᱫᱮᱭᱟ᱾ ᱟᱨ ᱩᱱᱤ ᱫᱚ ᱚᱲᱟᱜ ᱛᱮ ᱤᱫᱤ ᱠᱮᱫ ᱛᱮ ᱚᱱᱟ ᱠᱤᱱ ᱴᱮᱸᱜᱚᱡ ᱦᱚᱛᱮ ᱛᱮ ᱟᱭᱢᱟ ᱫᱤᱱ ᱠᱚ ᱟᱹᱥᱩᱞ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱟᱹᱦᱱᱤ ᱦᱚᱛᱮ ᱛᱮ ᱱᱚᱣᱟ ᱜᱮᱵᱚᱱ ᱪᱮᱫ ᱮᱫ ᱠᱟᱱᱟ, ᱥᱟᱱᱟᱢᱟᱜ ᱨᱮ ᱟᱵᱚ ᱫᱚ ᱥᱟᱹᱨᱤᱭᱟᱜ ᱟᱨ ᱯᱟᱹᱛᱭᱟᱹᱨ ᱜᱮ ᱛᱟᱦᱮᱱ ᱡᱟᱹᱨᱩᱲ ᱛᱟᱵᱚᱱᱟ, ᱵᱤᱪᱠᱚᱢ ᱞᱟᱞᱚᱪ ᱢᱚᱱ ᱫᱚ ᱵᱟᱝ᱾ ᱥᱚᱥᱛᱚᱨ ᱯᱩᱛᱷᱤ ᱨᱮ ᱱᱚᱝᱠᱟ ᱚᱞ ᱟᱠᱟᱱᱟ, ᱯᱟᱹᱛᱭᱟᱹᱨ ᱦᱚᱲ ᱫᱚ ᱰᱷᱮᱨ ᱵᱷᱚᱨᱮ ᱧᱟᱢᱟ, ᱢᱮᱱᱠᱷᱟᱱ ᱠᱤᱥᱟᱹᱬᱚᱜ ᱮ ᱩᱛᱯᱟᱛᱟᱜ ᱦᱚᱲ ᱫᱚ ᱵᱤᱱ ᱥᱟᱹᱡᱟᱹᱭ ᱛᱮ ᱵᱟᱭ ᱛᱟᱦᱮᱱᱟ᱾ ᱚᱱᱟ ᱤᱭᱟᱹᱛᱮ ᱟᱵᱚ ᱫᱚ ᱡᱚᱛᱚᱣᱟᱜ ᱨᱮ ᱯᱟᱹᱛᱭᱟᱹᱨ ᱟᱨ ᱥᱟᱹᱨᱤᱭᱟᱜ ᱜᱮᱵᱚᱱ ᱛᱟᱦᱮᱱᱟ᱾